ᱱᱚᱰᱮ ᱢᱤᱫᱴᱮᱱ ᱴᱨᱟᱭᱵᱟᱞ ᱦᱚᱲ ᱢᱮᱱᱟᱭᱟ, ᱢᱮᱨᱚᱢ ᱨᱮᱭᱟᱜ ᱠᱚᱥᱴᱤᱭᱩᱢ ᱦᱚᱨᱚᱜ ᱟᱠᱟᱫ ᱱᱚᱰᱮ᱾ ᱮᱠᱪᱩᱭᱮᱞᱤ ᱱᱩᱭ ᱫᱚ ᱱᱚᱰᱮ ᱠᱚᱝᱜᱳ ᱴᱷᱮᱱ, ᱠᱚᱝᱜᱳ ᱨᱤᱵᱷᱟᱨ ᱥᱩᱨ ᱨᱮ ᱤᱱᱥᱴᱨᱩᱢᱮᱱᱴ ᱮ ᱯᱞᱮᱭᱟ, ᱱᱚᱰᱮ ᱢᱤᱭᱩᱡᱤᱠ ᱤᱱᱥᱴᱨᱩᱢᱮᱱᱴ ᱛᱟᱠᱚ ᱢᱮᱱᱟᱜᱼᱟ᱾ What is your name? ᱛᱟᱭᱚᱢ ᱨᱮ ᱢᱤᱫᱴᱟᱝ ᱯᱷᱞᱟᱭᱤᱴ ᱞᱮᱠᱟᱱᱟᱜ ᱡᱤᱱᱤᱥ ᱯᱮ ᱧᱮᱞ ᱫᱟᱲᱮᱭᱟᱜ ᱠᱟᱱᱟ, ᱡᱟᱦᱟᱸᱧ ᱞᱟᱹᱭᱮᱫ ᱠᱟᱱ ᱛᱟᱦᱮᱸ ᱪᱚᱴ ᱨᱮ ᱚᱴᱟᱝᱚᱜ ᱠᱟᱱᱟ᱾ ᱱᱚᱣᱟ ᱫᱚ ᱯᱷᱞᱟᱭᱤᱴ ᱫᱚ ᱵᱟᱝ ᱠᱟᱱᱟ, ᱱᱚᱨᱢᱟᱞᱤ ᱱᱚᱰᱮ ᱢᱤᱫᱴᱟᱝ ᱢᱚᱴᱚᱨ ᱞᱟᱜᱟᱣ᱾ ᱛᱮᱦᱮᱧ ᱫᱚ ᱟᱵᱚ ᱡᱚᱛᱚ ᱦᱚᱲ ᱢᱮᱥᱟ ᱠᱟᱛᱮ ᱢᱤᱫᱴᱟᱝ ᱵᱷᱮᱜᱟᱨ ᱵᱷᱮᱜᱟᱨ ᱫᱷᱟᱹᱨᱛᱤ ᱵᱚᱱ ᱧᱮᱞᱟ᱾ ᱵᱷᱮᱜᱟᱨ ᱫᱷᱟᱹᱨᱛᱤ ᱢᱟ ᱵᱟᱝᱟ, ᱢᱮᱱᱠᱷᱟᱱ ᱧᱮᱞ ᱡᱚᱝ ᱵᱟᱠᱷᱨᱟ ᱫᱚ ᱵᱷᱮᱜᱟᱨ ᱜᱮᱭᱟ᱾ ᱟᱨ ᱟᱹᱰᱤ ᱱᱟᱯᱟᱭ ᱢᱤᱫ ᱫᱚᱨᱭᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱰᱤᱭᱟᱱᱤ ᱵᱤᱪ, ᱡᱟᱦᱟᱸ ᱫᱚ ᱟᱯᱷᱨᱤᱠᱟ ᱨᱮᱭᱟᱜ ᱠᱮᱱᱤᱭᱟ ᱢᱳᱢᱵᱟᱥᱟ ᱨᱮ ᱢᱮᱱᱟᱜᱼᱟ᱾ ᱟᱨ ᱤᱧ ᱯᱩᱭᱞᱩ ᱫᱷᱟᱣ ᱟᱯᱷᱨᱤᱠᱟ ᱨᱮᱭᱟᱜ ᱡᱟᱦᱟᱱᱟᱜ ᱥᱤ ᱵᱤᱪ ᱛᱮ ᱧᱮᱞᱤᱧ ᱥᱮᱱᱚᱜ ᱠᱟᱱᱟ᱾ ᱱᱚᱣᱟ ᱢᱟᱲᱟᱝ ᱫᱚ ᱛᱤᱥ ᱦᱚᱸ ᱟᱯᱷᱨᱤᱠᱟ ᱥᱤ ᱵᱤᱪ ᱫᱚ ᱵᱟᱹᱧ ᱧᱮᱞ ᱟᱠᱟᱫᱼᱟ᱾ ᱛᱚ ᱟᱹᱰᱤ ᱪᱚᱨᱚᱠ ᱡᱟᱭᱜᱟ ᱢᱮᱱᱟᱜᱼᱟ, ᱮᱱᱰ ᱫᱷᱟᱹᱵᱤᱡ ᱵᱷᱤᱰᱤᱭᱳ ᱧᱮᱞ ᱯᱮ᱾ ᱪᱚᱞᱚ ᱵᱚᱱ᱾ ᱮᱠᱪᱩᱭᱮᱞᱤ ᱫᱟᱬᱟᱱ ᱠᱚ ᱵᱟᱹᱜᱤ ᱠᱟᱛᱮ ᱤᱧ ᱠᱚᱞᱮᱡᱽ ᱤᱧ ᱮᱰᱢᱤᱥᱚᱱ ᱟᱠᱟᱱᱟ᱾ ᱧᱮᱞᱮᱫᱼᱟ ᱯᱮ ᱠᱚᱞᱮᱡᱽ ᱰᱨᱮᱥ ᱤᱧ ᱦᱚᱨᱚᱜ ᱟᱠᱟᱫᱼᱟ᱾ ᱟᱨ ᱛᱮᱦᱮᱧ ᱤᱧ ᱥᱮᱱᱚᱜ ᱠᱟᱱᱟ ᱠᱚᱞᱮᱡᱽ, ᱟᱨ ᱚᱞᱚᱜ ᱯᱟᱲᱦᱟᱣ ᱠᱚ ᱦᱩᱭ ᱧᱚᱜᱚᱜᱼᱟ᱾ ᱟᱹᱰᱤ ᱫᱤᱱᱤᱧ ᱫᱟᱬᱟ ᱠᱮᱜᱼᱟ, ᱢᱟᱡᱟ ᱠᱮᱫ ᱛᱟᱦᱮᱱᱤᱧ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱮᱠᱪᱩᱭᱮᱞᱤ ᱛᱮᱦᱮᱧ ᱤᱧ ᱥᱮᱱᱚᱜ ᱠᱟᱱᱟ ᱢᱤᱫᱴᱟᱝ ᱥᱤ ᱵᱤᱪ ᱧᱮᱞ, ᱢᱳᱢᱵᱟᱥᱟ ᱮᱨᱤᱭᱟ ᱨᱮ᱾ ᱟᱨ ᱱᱚᱣᱟ ᱮᱨᱤᱭᱟ ᱫᱚ ᱦᱩᱭᱩᱜ ᱠᱟᱱᱟ, ᱪᱮᱫ ᱞᱮᱠᱟᱧ ᱞᱟᱹᱭ ᱟᱯᱮᱭᱟ, ᱡᱟᱦᱟᱸ ᱞᱮᱠᱟ ᱤᱧ ᱱᱟᱣᱟ ᱫᱚᱛᱚᱧ ᱦᱚᱨᱚᱜ ᱟᱠᱟᱫᱼᱟ, ᱡᱟᱦᱟᱸ ᱛᱤᱱᱟᱹᱜ ᱱᱟᱣᱟ ᱧᱮᱞᱚᱜ ᱠᱟᱱᱟ, ᱚᱱᱟ ᱠᱷᱚᱱ ᱢᱟᱨᱮ ᱱᱚᱣᱟ ᱥᱤᱴᱤ ᱢᱮᱱᱟᱜᱼᱟ᱾ ᱯᱩᱨᱟᱹ ᱟᱯᱷᱨᱤᱠᱟ ᱨᱮᱭᱟᱜ ᱡᱚᱛᱚ ᱠᱷᱚᱱ ᱢᱟᱨᱮ ᱥᱤᱴᱤ ᱠᱟᱱᱟ ᱱᱚᱣᱟ ᱫᱚ, ᱢᱳᱢᱵᱟᱥᱟ ᱫᱚ᱾ ᱱᱚᱣᱟ ᱨᱮ ᱟᱹᱰᱤᱜᱟᱱ ᱦᱤᱥᱴᱨᱤ ᱢᱮᱱᱟᱜᱼᱟ, ᱟᱹᱰᱤᱜᱟᱱ ᱤᱱᱰᱤᱭᱟᱱ ᱱᱚᱰᱮ ᱢᱤᱫᱴᱟᱝ ᱨᱮᱞ ᱞᱟᱭᱤᱱ ᱵᱮᱱᱟᱣ ᱡᱚᱠᱷᱟᱜ ᱠᱚ ᱵᱚᱸᱜᱟ ᱛᱟᱞᱟ ᱞᱮᱱᱟ᱾ ᱚᱱᱟ ᱠᱟᱛᱷᱟ ᱠᱚᱫᱚ ᱱᱟᱦᱟᱜ ᱜᱟᱯᱟ ᱱᱟᱦᱟᱜ ᱵᱚᱱ ᱨᱚᱯᱚᱲᱟ ᱦᱤᱥᱴᱨᱤ ᱵᱟᱨᱮ ᱛᱮᱫᱚ᱾ ᱛᱮᱦᱮᱧ ᱫᱚ ᱥᱤ ᱵᱤᱪ ᱧᱮᱞ ᱵᱚᱱ ᱥᱮᱱᱚᱜ ᱠᱟᱱᱟ᱾ ᱟᱨ ᱡᱟᱦᱟᱸ ᱞᱮᱠᱟ ᱦᱚᱞᱟ ᱛᱤᱧ ᱡᱟᱱᱟᱢ ᱢᱟᱦᱟ ᱯᱟᱨᱚᱢ ᱞᱮᱱᱟ, ᱛᱚ ᱚᱱᱟ ᱫᱚᱛᱚ ᱠᱚ ᱜᱤᱯᱷᱴ ᱟᱹᱫᱤᱧ ᱛᱟᱦᱮᱸ, ᱚᱱᱟᱧ ᱦᱟᱛᱟᱣ ᱟᱠᱟᱫᱼᱟ᱾ ᱟᱨ ᱱᱤᱛᱚᱝ ᱵᱟᱦᱨᱮ ᱨᱮ ᱴᱮᱢᱯᱟᱨᱮᱪᱟᱨ ᱢᱮᱱᱟᱜᱼᱟ ᱚᱞᱢᱳᱥᱴ 40 ᱰᱤᱜᱽᱨᱤ, ᱯᱩᱨᱟᱹ ᱩᱫᱽᱜᱟᱹᱨ ᱪᱟᱵᱟ ᱟᱠᱟᱱᱟᱹᱧ᱾ ᱛᱚ ᱱᱤᱛᱚᱝ ᱤᱧᱤᱧ ᱥᱮᱱᱚᱜ ᱠᱟᱱᱟ, ᱨᱩᱢ ᱨᱤᱧ ᱛᱟᱦᱮᱸ ᱞᱮᱱᱟ, ᱵᱷᱟᱹᱵᱤᱭᱮᱫ ᱛᱟᱦᱮᱱ ᱛᱮᱦᱮᱧ ᱫᱚ ᱚᱠᱟ ᱥᱮᱱᱚᱜ ᱵᱟᱹᱧ ᱥᱮᱱᱚᱜᱼᱟ, ᱡᱤᱨᱟᱹᱜ ᱟᱹᱧ᱾ ᱢᱮᱱᱠᱷᱟᱱ ᱛᱟᱨᱯᱚᱨᱮᱧ ᱵᱷᱟᱹᱵᱤ ᱠᱮᱫᱟ, ᱵᱟᱝᱟ, ᱡᱤᱨᱟᱹᱜ ᱟᱹᱧ ᱛᱮᱦᱮᱧ, ᱟᱨᱦᱚᱸ ᱛᱮᱦᱮᱧ ᱜᱟᱯᱟ ᱱᱚᱰᱮ ᱛᱟᱦᱮᱸ ᱦᱩᱭᱟᱹᱧᱟ, ᱥᱤᱛᱩᱝ ᱢᱟ ᱥᱟᱦᱟᱣ ᱦᱩᱭᱟᱹᱧ ᱜᱮᱭᱟ, ᱟᱨ ᱫᱷᱚᱨᱚ ᱵᱟᱹᱧ ᱫᱟᱬᱟᱱᱟ, ᱡᱤᱨᱟᱹᱜ ᱟᱹᱧ, ᱵᱷᱤᱰᱤᱭᱳ ᱚᱠᱟ ᱠᱷᱚᱱ ᱦᱤᱡᱩᱜᱼᱟ, ᱪᱮᱫ ᱞᱮᱠᱟᱨᱮ ᱵᱷᱤᱰᱤᱭᱳᱧ ᱯᱳᱥᱴᱟ? ᱛᱚ ᱚᱱᱟ ᱠᱷᱟᱹᱛᱤᱨ ᱛᱮᱦᱮᱧ ᱩᱭᱦᱟᱹᱨ ᱠᱮᱫᱼᱟ, ᱪᱚᱞᱚ ᱛᱮᱦᱮᱧ ᱜᱮ ᱥᱮᱱ ᱠᱟᱛᱮ ᱦᱮᱡ ᱞᱮᱱ, ᱚᱱᱟ ᱠᱷᱟᱹᱛᱤᱨ ᱠᱮᱵᱽ ᱤᱧ ᱵᱩᱠ ᱠᱮᱫᱼᱟ, ᱛᱟᱠᱤ ᱟᱞᱚ ᱩᱫᱽᱜᱟᱹᱨᱤᱧ ᱢᱟ, ᱞᱳᱠᱟᱞ ᱜᱟᱹᱰᱤ ᱛᱮ ᱵᱟᱹᱧ ᱥᱮᱱᱚᱜ ᱠᱟᱱᱟ᱾ ᱛᱚ ᱚᱱᱟᱜᱮ ᱱᱟᱦᱟᱜ ᱥᱮᱱᱚᱜ ᱠᱟᱱᱟ ᱵᱚᱱ ᱥᱤ ᱵᱤᱪ ᱧᱮᱞ᱾ ᱟᱹᱰᱤ ᱱᱟᱯᱟᱭ, ᱯᱩᱨᱟᱹ ᱦᱳᱣᱟᱭᱤᱴ ᱥᱮᱱᱰ ᱟᱨ ᱯᱩᱨᱟᱹ ᱵᱟᱹᱞᱤ ᱢᱮᱱᱟᱜᱼᱟ᱾ ᱟᱨ ᱭᱮᱥ, ᱛᱚ ᱟᱹᱰᱤ ᱱᱟᱯᱟᱭ ᱥᱤ ᱵᱤᱪ ᱢᱮᱱᱟᱜᱼᱟ, ᱱᱟᱦᱟᱜ ᱵᱚᱱ ᱧᱮᱞᱟ᱾ ᱛᱚ ᱫᱮᱞᱟ ᱵᱚᱱ ᱥᱮᱱ ᱞᱮᱱ ᱜᱮᱵᱚᱱ, ᱩᱫᱽᱜᱟᱹᱨ ᱛᱮᱢᱟᱧ ᱞᱚᱦᱚᱫ ᱪᱟᱵᱟᱭᱮᱱᱟ᱾ ᱮᱠᱪᱩᱭᱮᱞᱤ ᱜᱟᱹᱰᱤ ᱵᱷᱤᱛᱤᱨ ᱨᱮᱜᱮ ᱤᱧ ᱢᱤᱱᱟᱹᱧᱟ, ᱢᱮᱱᱠᱷᱟᱱ ᱱᱤᱛᱚᱝ ᱦᱟᱸᱜ ᱢᱤᱫᱴᱟᱝ ᱯᱷᱮᱨᱤ ᱛᱮᱞᱤᱧ ᱥᱮᱱᱚᱜᱼᱟ᱾ ᱢᱟᱱᱮ ᱢᱤᱫᱴᱟᱝ ᱫᱚᱨᱭᱟ ᱢᱮᱱᱟᱜᱼᱟ, ᱚᱸᱰᱮ ᱫᱟᱜ ᱛᱮ ᱫᱚ ᱦᱚᱨ ᱵᱟᱹᱱᱩᱜ ᱟᱹᱱᱤᱡ, ᱚᱱᱟ ᱨᱮ ᱢᱟᱨᱟᱝ ᱡᱟᱦᱟᱡᱽ ᱢᱮᱱᱟᱜᱼᱟ ᱚᱸᱰᱮ᱾ ᱱᱚᱣᱟ ᱜᱟᱹᱰᱤ ᱱᱚᱝᱠᱟ ᱜᱮ ᱱᱟᱦᱟᱜ, ᱟᱹᱞᱤᱧ ᱫᱚ ᱱᱟᱦᱟᱜ ᱜᱟᱹᱰᱤ ᱵᱷᱤᱛᱤᱨ ᱨᱮᱜᱮ ᱱᱟᱦᱟᱜ ᱞᱤᱧ ᱛᱟᱦᱮᱱᱟ᱾ ᱱᱚᱝᱠᱟ ᱜᱟᱹᱰᱤ ᱥᱚᱸᱜᱮ ᱱᱟᱦᱟᱜ ᱚᱱᱟ ᱡᱟᱦᱟᱡᱽ ᱵᱷᱤᱛᱤᱨ ᱥᱮᱱᱚᱜᱼᱟ, ᱚᱸᱰᱮ ᱠᱷᱚᱱ ᱦᱟᱱᱟ ᱯᱟᱥᱴᱟ ᱯᱟᱨᱚᱢ ᱞᱤᱧᱟ, ᱚᱱᱟ ᱯᱟᱥᱴᱟ ᱟᱨᱦᱚᱸ ᱦᱚᱨ ᱢᱮᱱᱟᱜᱼᱟ ᱱᱟᱦᱟᱜ, ᱚᱱᱠᱟ ᱢᱮᱱᱟᱜᱼᱟ᱾ ᱛᱚ ᱯᱷᱟᱥᱴ ᱴᱟᱭᱤᱢ ᱱᱚᱝᱠᱟ ᱠᱤᱪᱷᱩᱧ ᱴᱨᱟᱭᱮᱜᱼᱟ ᱤᱧ ᱫᱚ ᱱᱟᱦᱟᱜ᱾ ᱢᱟᱲᱟᱝ ᱫᱚ ᱱᱚᱝᱠᱟ ᱫᱚ ᱯᱷᱮᱨᱤ ᱛᱮᱫᱚᱧ ᱥᱮᱱ ᱟᱠᱟᱱᱟ, ᱢᱮᱱᱠᱷᱟᱱ ᱜᱟᱹᱰᱤ ᱵᱷᱤᱛᱤᱨ ᱨᱮ ᱫᱩᱲᱩᱵ ᱠᱟᱛᱮ ᱫᱚ ᱵᱟᱹᱧ ᱥᱮᱱ ᱟᱠᱟᱱᱟ᱾ ᱣᱟᱣ᱾ ᱯᱷᱟᱭᱱᱟᱞᱤ ᱤᱧ ᱵᱤᱪ ᱴᱷᱮᱱᱤᱧ ᱥᱮᱴᱮᱨ ᱟᱠᱟᱱᱟ, ᱫᱚᱨᱭᱟ ᱥᱩᱨ ᱴᱷᱮᱱ᱾ ᱛᱚ ᱯᱩᱨᱟᱹ ᱵᱞᱩ ᱣᱟᱴᱟᱨ, ᱵᱞᱩ ᱥᱠᱟᱭ ᱢᱮᱱᱟᱜᱼᱟ ᱤᱧ ᱥᱟᱢᱟᱝ ᱨᱮ᱾ ᱟᱨ ᱦᱚᱨ ᱫᱷᱟᱨᱮ ᱨᱮ ᱢᱮᱱᱟᱜ ᱡᱟᱦᱟᱸ ᱞᱮᱠᱟ ᱜᱮ ᱚᱠᱚᱭ ᱠᱚ ᱯᱩᱨᱤ ᱟᱨ ᱫᱤᱜᱷᱟ ᱠᱚᱯᱮ ᱥᱮᱱ ᱟᱠᱟᱱᱟ, ᱚᱱᱟ ᱞᱮᱠᱟᱜᱮ᱾ ᱟᱨ ᱣᱟᱴᱟᱨ ᱮᱠᱴᱤᱵᱷᱤᱴᱤ ᱠᱚ ᱪᱮᱫ ᱠᱚ ᱦᱩᱭᱩᱜ ᱠᱟᱱᱟ ᱱᱟᱦᱟᱜ ᱤᱧ ᱧᱮᱞᱮᱫᱼᱟ, ᱚᱱᱟ ᱥᱟᱶᱛᱮ ᱤᱧ ᱦᱟᱸᱜ ᱰᱨᱳᱱ ᱱᱟᱦᱟᱜ ᱤᱧ ᱚᱴᱟᱝᱟ ᱱᱟᱦᱟᱜ ᱟᱨ ᱵᱷᱤᱭᱩ ᱤᱧ ᱮᱱᱡᱚᱭ ᱦᱚᱪᱚᱭ ᱯᱮᱭᱟ᱾ ᱛᱚ ᱫᱮᱞᱟ ᱵᱚᱱ ᱧᱮᱞ ᱞᱮᱜᱮ ᱵᱚᱱ ᱪᱮᱫ ᱞᱮᱠᱟ ᱮᱠᱥᱯᱤᱨᱤᱭᱮᱱᱥ ᱛᱟᱦᱮᱱ ᱠᱟᱱᱟ᱾ ᱟᱨ ᱮᱱᱰ ᱫᱷᱟᱹᱵᱤᱡ ᱵᱷᱤᱰᱤᱭᱳ ᱧᱮᱞ ᱯᱮ᱾ ᱱᱚᱸᱰᱮ ᱠᱷᱚᱱ ᱱᱟᱦᱟᱜ ᱟᱵᱚ ᱱᱟᱦᱟᱜ ᱵᱚᱱ ᱥᱮᱱᱚᱜᱼᱟ ᱱᱟᱦᱟᱜ ᱟᱨ ᱢᱤᱫᱴᱟᱝ ᱰᱮᱥᱴᱤᱱᱮᱥᱚᱱ, ᱡᱟᱦᱟᱸ ᱴᱷᱮᱱ ᱫᱚ ᱞᱮᱠ ᱢᱮᱱᱟᱜᱼᱟ, ᱚᱸᱰᱮ ᱦᱚᱸ ᱱᱟᱦᱟᱜ᱾ ᱛᱚ ᱪᱚᱞᱚ ᱵᱚᱱ, ᱦᱟᱱᱛᱮ ᱨᱮ ᱵᱤᱪ ᱢᱮᱱᱟᱜᱼᱟ, ᱚᱱᱛᱮ ᱵᱚᱱ ᱥᱮᱱᱚᱜᱼᱟ᱾ I lost my balance. And you know, that's when the colors started to change. ᱴᱷᱮᱱᱤᱧ ᱥᱮᱴᱮᱨ ᱟᱠᱟᱱᱟ᱾ ᱟᱨ ᱟᱹᱰᱤ ᱱᱟᱯᱟᱭ ᱵᱷᱤᱭᱩ ᱢᱮᱱᱟᱜᱼᱟ, ᱟᱯᱮ ᱯᱮ ᱧᱮᱞ ᱫᱟᱲᱮᱭᱟᱜ ᱠᱟᱱᱟ ᱜᱚᱴᱟ ᱯᱟᱲᱟ ᱯᱩᱸᱰ ᱯᱩᱸᱰ ᱡᱟᱦᱟᱸ ᱵᱟᱹᱞᱤ ᱢᱮᱱᱟᱜᱼᱟ ᱱᱚᱰᱮ, ᱱᱚᱰᱮᱱᱟᱜ ᱡᱟᱦᱟᱸ ᱵᱟᱹᱞᱤ ᱢᱮᱱᱟᱜᱼᱟ, ᱥᱮᱱᱰ ᱢᱮᱱᱟᱜᱼᱟ, ᱦᱳᱣᱟᱭᱤᱴ ᱥᱮᱱᱰ᱾ ᱱᱚᱝᱠᱟᱱᱟᱜ ᱥᱤ ᱵᱤᱪ ᱫᱚ ᱢᱟᱲᱟᱝ ᱫᱚ ᱵᱟᱹᱧ ᱥᱮᱱ ᱟᱠᱟᱱᱟ᱾ ᱥᱮᱱ ᱞᱮᱱᱟᱹᱧ ᱞᱟᱥᱴ ᱴᱟᱭᱤᱢ ᱛᱷᱟᱭᱞᱮᱱᱰ ᱨᱮ, ᱵᱟᱴ ᱩᱱᱟᱹᱜ ᱛᱷᱟᱭᱞᱮᱱᱰ ᱟᱨ ᱤᱱᱰᱳᱱᱮᱥᱤᱭᱟ ᱨᱮ, ᱵᱟᱴ ᱩᱱᱟᱹᱜ ᱯᱩᱸᱰ ᱫᱚ ᱚᱸᱰᱮ ᱫᱚ ᱵᱟᱝ ᱛᱟᱦᱮᱸ ᱞᱮᱱᱟ, ᱯᱩᱸᱰ ᱜᱮ ᱛᱟᱦᱮᱸ ᱞᱮᱱᱟ᱾ ᱟᱨ ᱱᱚᱛᱮ ᱫᱷᱟᱨᱮ ᱫᱷᱟᱨᱮ ᱫᱟᱨᱮ ᱢᱮᱱᱟᱜᱼᱟ ᱟᱨ ᱟᱹᱰᱤ ᱱᱟᱯᱟᱭ ᱵᱷᱤᱭᱩ ᱢᱮᱱᱟᱜᱼᱟ᱾ ᱟᱨ ᱰᱨᱳᱱ ᱥᱚᱴ ᱪᱮᱫ ᱞᱮᱠᱟ ᱯᱮ ᱵᱩᱡᱷᱟᱹᱣ ᱠᱮᱜᱼᱟ, ᱢᱟᱲᱟᱝ ᱞᱟᱹᱭᱟᱹᱧ ᱯᱮ᱾ ᱡᱟᱦᱟᱸ ᱛᱤᱥ ᱠᱷᱚᱱ ᱰᱨᱳᱱ ᱤᱧ ᱦᱟᱛᱟᱣ ᱟᱠᱟᱫ, ᱱᱟᱯᱟᱭ ᱱᱟᱯᱟᱭ ᱵᱷᱤᱰᱤᱭᱳ ᱠᱚ, ᱤᱧ ᱮᱠᱪᱩᱭᱮᱞᱤ ᱡᱟᱦᱟᱸ ᱴᱷᱮᱱ ᱫᱷᱚᱨᱚ ᱵᱮᱥ ᱡᱟᱭᱜᱟᱧ ᱥᱮᱱᱚᱜᱼᱟ ᱥᱮ, ᱱᱟᱯᱟᱭ ᱫᱷᱟᱨᱟ ᱵᱷᱤᱰᱤᱭᱳ ᱵᱮᱱᱟᱣᱟ᱾ ᱟᱨ ᱱᱚᱨᱢᱟᱞᱤ ᱡᱟᱦᱟᱸ ᱱᱚᱝᱠᱟ ᱡᱟᱭᱜᱟᱧ ᱥᱮᱱᱚᱜ ᱠᱷᱟᱱ ᱩᱱᱟᱹᱜ ᱢᱚᱱᱮ ᱮᱢ ᱠᱟᱛᱮ ᱵᱷᱤᱰᱤᱭᱳ ᱵᱟᱹᱧ ᱵᱮᱱᱟᱣᱟ᱾ ᱟᱨ ᱮᱠᱞᱟ ᱜᱤᱧ ᱦᱮᱡ ᱟᱠᱟᱱᱟ, ᱱᱚᱛᱮ ᱨᱮ ᱜᱤᱫᱽᱨᱟᱹ ᱠᱤᱪᱷᱩ ᱜᱟᱱ ᱯᱷᱩᱴᱵᱚᱞ ᱠᱚ ᱮᱱᱮᱡ ᱠᱟᱱᱟ, ᱡᱟᱦᱟᱸ ᱞᱳᱠᱟᱞᱤᱴᱤᱥ ᱢᱮᱱᱟᱜ ᱠᱚᱣᱟ᱾ My friends. ᱟᱨ ᱦᱩᱭ? With my friends at the beach. Yes, Diani, yes. Beach. You are my friend? Yes. A friend in need is a friend indeed. Okay. This is Diani Beach. I am your friend? Yes. Please give me one beer. I want to drink. Oh. No money. And this is Ramadan. Ramadan? Yes. Oh, today is Ramadan. Yes. Okay, Ramadan. Okay. It is the fourth day. Okay, thank you, thank you. What's your name? My name is Lobo Hansda. Lob? Lobo Hansda. Lobo Hansda. Yes. Where from? India. India. Karibu, Diani Beach. Okay, karibu Kenya. Yes. Okay, thank you. ᱱᱚᱸᱰᱮᱱᱟᱜ ᱫᱚᱨᱭᱟ ᱫᱟᱜ ᱫᱚ ᱥᱟᱯᱷᱟ ᱜᱮᱭᱟ ᱟᱨ ᱫᱚᱨᱭᱟ ᱦᱚᱸ ᱱᱚᱛᱮ ᱧᱮᱞ ᱯᱮ, ᱱᱚᱣᱟ ᱠᱚ ᱯᱩᱸᱰ ᱜᱮᱭᱟ᱾ ᱢᱮᱱᱠᱷᱟᱱ ᱚᱱᱟ ᱪᱮᱫ ᱫᱚᱲᱚ ᱪᱚ ᱜᱚᱴᱟ ᱯᱟᱲᱟ ᱟᱹᱛᱩ ᱠᱟᱛᱮ ᱦᱤᱡᱩᱜ ᱠᱟᱱᱟ, ᱡᱟᱦᱟᱸ ᱨᱮᱭᱟᱜ ᱫᱚᱨᱭᱟ ᱛᱟᱞᱟ ᱨᱮᱭᱟᱜ ᱫᱟᱨᱮ ᱢᱮᱱᱟᱜᱼᱟ, ᱚᱱᱟ ᱟᱹᱛᱩ ᱠᱟᱛᱮ ᱦᱮᱡ ᱠᱟᱛᱮ ᱱᱚᱣᱟ ᱫᱚ ᱠᱟᱪᱲᱟ ᱜᱮ ᱧᱮᱞᱚᱜ᱾ ᱱᱤᱛᱚᱝ ᱫᱚᱨᱭᱟ ᱢᱟᱯᱮ ᱧᱮᱞ ᱠᱮᱜᱼᱟ, ᱟᱨ ᱱᱚᱰᱮ ᱮᱠᱴᱤᱵᱷᱤᱴᱤ ᱪᱮᱫ ᱠᱚ ᱫᱷᱚᱨᱚᱧ ᱞᱟᱹᱭ ᱟᱯᱮᱭᱟ᱾ ᱪᱚᱴ ᱨᱮ ᱢᱤᱫᱴᱟᱝ ᱚᱱᱟ ᱢᱚᱴᱚᱨ ᱯᱟᱝᱠᱷᱟ ᱞᱟᱜᱟᱣ ᱠᱟᱛᱮ ᱡᱟᱦᱟᱸ ᱞᱮᱠᱟ ᱦᱮᱞᱤᱠᱟᱯᱴᱟᱨ ᱞᱮᱠᱟ ᱵᱟᱠᱚ ᱟᱹᱪᱩᱨᱚᱜᱼᱟ, ᱚᱱᱟᱛᱮ ᱚᱸᱰᱮ ᱦᱚᱲ ᱠᱚ ᱟᱹᱪᱩᱨᱚᱜ ᱠᱟᱱᱟ᱾ ᱵᱟᱴ ᱱᱚᱣᱟ ᱨᱮ ᱥᱮᱯᱴᱤ ᱛᱤᱱᱟᱹᱜ ᱢᱮᱱᱟᱜᱼᱟ ᱵᱟᱹᱧ ᱵᱟᱲᱟᱭᱟ, ᱟᱨ ᱯᱨᱟᱭᱤᱥ ᱛᱤᱱᱟᱹᱜ ᱢᱮᱱᱟᱜᱼᱟ᱾ ᱟᱨ ᱡᱮᱴ ᱥᱠᱤ ᱢᱟ ᱜᱚᱴᱟ ᱫᱚᱨᱭᱟ ᱨᱮᱜᱮ ᱛᱟᱦᱮᱱ ᱜᱮᱭᱟ, ᱟᱨ ᱱᱚᱨᱢᱟᱞᱤ ᱥᱩᱭᱢᱤᱝ ᱟᱨ ᱵᱳᱴ ᱨᱟᱭᱤᱰ ᱠᱚ ᱟᱨ ᱰᱤᱯᱷᱟᱨᱮᱱᱴ ᱡᱟᱦᱟᱸ ᱛᱤᱱᱟᱹᱜ ᱣᱟᱴᱟᱨ ᱮᱠᱴᱤᱵᱷᱤᱴᱤ ᱢᱮᱱᱟᱜᱼᱟ ᱡᱚᱛᱚ ᱱᱚᱰᱮ ᱯᱮ ᱠᱚᱨᱟᱣ ᱫᱟᱲᱮᱭᱟᱜᱼᱟ᱾ ᱟᱨ ᱢᱤᱫᱴᱟᱝ ᱱᱚᱰᱮ ᱛᱟᱞᱟᱨᱮ ᱢᱤᱫᱴᱟᱝ ᱤᱭᱟᱹ ᱢᱮᱱᱟᱜᱼᱟ, ᱟᱭᱞᱮᱱᱰ ᱦᱩᱰᱤᱧ ᱦᱩᱰᱤᱧᱟᱜ ᱢᱮᱱᱟᱜᱼᱟ, ᱡᱟᱦᱟᱸ ᱴᱷᱮᱱ ᱫᱚ ᱰᱚᱞᱯᱷᱤᱱ ᱠᱚᱯᱮ ᱧᱮᱞ ᱫᱟᱲᱮᱭᱟᱠᱚᱣᱟ, ᱚᱸᱰᱮ ᱥᱮᱱ ᱠᱟᱛᱮ ᱯᱮ ᱛᱟᱦᱮᱸ ᱫᱟᱲᱮᱭᱟᱜᱼᱟ, ᱥᱮᱛᱟᱜ ᱥᱮᱱ ᱠᱟᱛᱮ ᱟᱹᱭᱩᱵ ᱯᱮ ᱨᱩᱣᱟᱹᱲ ᱫᱟᱲᱮᱭᱟᱜᱼᱟ᱾ ᱵᱟᱴ ᱟᱹᱰᱤ ᱵᱤᱭᱩᱴᱤᱯᱷᱩᱞ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱟᱹᱰᱤ ᱱᱟᱯᱟᱭ᱾ ᱛᱚ ᱱᱤᱛᱚᱜ ᱟᱨ ᱠᱟᱹᱴᱤᱡ ᱱᱟᱜ ᱱᱚᱛᱮᱧ ᱛᱟᱲᱟᱢ ᱵᱟᱲᱟᱭᱮᱫᱼᱟ, ᱠᱤᱪᱷᱩ ᱜᱟᱱ ᱯᱷᱚᱨᱮᱱᱟᱨ ᱠᱚᱦᱚᱸ ᱠᱚ ᱦᱮᱡ ᱟᱠᱟᱱᱟ ᱟᱨ ᱡᱚᱛᱚ ᱟᱯᱷᱨᱤᱠᱟᱱ ᱜᱮ ᱢᱮᱱᱟᱜ ᱠᱚᱣᱟ᱾ ᱟᱨ ᱯᱷᱚᱨᱮᱱᱟᱨ ᱱᱚᱰᱮ ᱜᱮᱠᱚ ᱦᱤᱡᱩᱜᱼᱟ ᱫᱟᱬᱟ ᱵᱟᱲᱟ ᱵᱟᱠᱷᱨᱟ ᱢᱳᱢᱵᱟᱥᱟ ᱵᱷᱤᱛᱤᱨ ᱨᱮᱫᱚ, ᱠᱮᱱᱤᱭᱟ ᱵᱷᱤᱛᱤᱨ ᱨᱮᱫᱚ᱾ ᱛᱚ ᱠᱤᱪᱷᱩ ᱥᱚᱢᱚᱭ ᱴᱟᱭᱤᱢ ᱱᱚᱰᱮᱧ ᱥᱯᱮᱱᱰ ᱞᱮᱜᱮ, ᱛᱟᱨᱯᱚᱨᱮ ᱱᱟᱦᱟᱜ ᱟᱨ ᱵᱷᱮᱜᱟᱨ ᱥᱮᱫ ᱱᱟᱜ ᱤᱧ ᱥᱮᱱᱚᱜᱼᱟ ᱱᱟᱦᱟᱜ᱾ ᱟᱨ ᱢᱤᱫᱴᱟᱝ ᱱᱟᱦᱟᱜ ᱵᱚᱱ ᱥᱮᱱᱚᱜᱼᱟ, ᱡᱟᱦᱟᱸ ᱞᱮᱠᱟ ᱥᱴᱟᱨᱴᱤᱝ ᱨᱤᱧ ᱞᱟᱹᱭ ᱞᱮᱜᱼᱟ, ᱪᱮᱫ ᱠᱚ ᱢᱮᱛᱟᱜᱟᱜᱼᱟ ᱚᱱᱟ ᱫᱚ, ᱢᱤᱫᱴᱟᱝ ᱟᱭᱞᱮᱱᱰ ᱞᱮᱠᱟᱱᱟᱜ ᱢᱮᱱᱟᱜᱼᱟ, ᱚᱸᱰᱮ ᱦᱚᱸ ᱱᱟᱜ ᱵᱚᱱ ᱥᱮᱱᱚᱜᱼᱟ ᱱᱟᱦᱟᱜ᱾ ᱛᱟᱭᱚᱢ ᱨᱮ ᱢᱤᱫᱴᱟᱝ ᱯᱷᱞᱟᱭᱤᱴ ᱞᱮᱠᱟᱱᱟᱜ ᱡᱤᱱᱤᱥ ᱯᱮ ᱧᱮᱞ ᱫᱟᱲᱮᱭᱟᱜ ᱠᱟᱱᱟ, ᱡᱟᱦᱟᱸᱧ ᱞᱟᱹᱭᱮᱫ ᱠᱟᱱ ᱛᱟᱦᱮᱸ ᱪᱚᱴ ᱨᱮ ᱚᱴᱟᱝᱚᱜ ᱠᱟᱱᱟ᱾ ᱱᱚᱣᱟ ᱫᱚ ᱯᱷᱞᱟᱭᱤᱴ ᱫᱚ ᱵᱟᱝ ᱠᱟᱱᱟ, ᱱᱚᱨᱢᱟᱞᱤ ᱱᱚᱰᱮ ᱢᱤᱫᱴᱟᱝ ᱢᱚᱴᱚᱨ ᱞᱟᱜᱟᱣ ᱟᱠᱟᱱᱟ᱾ ᱟᱨ ᱵᱟᱨ ᱦᱚᱲ ᱱᱚᱰᱮ ᱢᱤᱫᱴᱟᱝ ᱯᱟᱭᱞᱚᱴ, ᱢᱤᱫ ᱦᱚᱲ ᱱᱚᱰᱮ ᱫᱩᱲᱩᱵ, ᱵᱟᱨ ᱦᱚᱲ ᱫᱩᱲᱩᱵ ᱠᱟᱛᱮ ᱠᱤᱱ ᱚᱴᱟᱝ ᱫᱟᱲᱮᱭᱟᱜᱼᱟ, ᱢᱤᱫᱴᱟᱝ ᱯᱮᱥᱮᱧᱡᱟᱨ, ᱢᱤᱫᱴᱟᱝ ᱯᱟᱭᱞᱚᱴ᱾ ᱟᱨ ᱪᱚᱴ ᱨᱮ ᱣᱤᱝᱥ ᱦᱚᱸ ᱢᱮᱱᱟᱜᱼᱟ ᱱᱚᱣᱟ ᱨᱮᱭᱟᱜ᱾ ᱛᱚ ᱡᱩᱫᱤ ᱥᱩᱨ ᱠᱷᱚᱱ ᱵᱮᱥ ᱴᱷᱤᱠ ᱤᱧ ᱫᱮᱠᱷᱟᱣ ᱟᱯᱮᱭᱟ, ᱧᱮᱞ ᱯᱮ, ᱱᱚᱰᱮ ᱢᱤᱫᱴᱟᱝ ᱪᱟᱠᱟ, ᱦᱟᱱᱟ ᱯᱟᱥᱴᱟ ᱨᱮ ᱢᱤᱫᱴᱟᱝ ᱪᱟᱠᱟ, ᱯᱮᱭᱟ ᱪᱟᱠᱟ ᱢᱮᱱᱟᱜᱼᱟ᱾ ᱟᱨ ᱱᱚᱰᱮ ᱢᱤᱫᱴᱟᱝ ᱯᱟᱝᱠᱷᱟ ᱞᱟᱜᱟᱣ ᱟᱠᱟᱱᱟ, ᱧᱮᱞ ᱫᱟᱲᱮᱭᱟᱜ ᱠᱟᱱᱟ ᱯᱮ, ᱱᱚᱰᱮ ᱢᱤᱫᱴᱟᱝ ᱯᱟᱝᱠᱷᱟ ᱢᱮᱱᱟᱜᱼᱟ, ᱱᱚᱣᱟ ᱫᱚ ᱯᱟᱝᱠᱷᱟ ᱠᱟᱱᱟ᱾ ᱟᱨ ᱱᱚᱰᱮ ᱠᱷᱚᱱ ᱫᱩᱲᱩᱵ ᱟᱹᱠᱤᱱ ᱵᱟᱨ ᱦᱚᱲ, ᱚᱱᱟ ᱫᱚ ᱢᱚᱴᱚᱨ ᱠᱟᱱᱟ᱾ ᱟᱨ ᱱᱚᱰᱮ ᱫᱚ ᱤᱧᱡᱤᱱ ᱠᱚᱱᱴᱨᱳᱞ ᱵᱟᱠᱷᱨᱟ ᱚᱸᱰᱮ ᱠᱚᱱᱴᱨᱳᱞᱟᱨ ᱦᱚᱸ ᱢᱮᱱᱟᱜᱼᱟ, ᱣᱟᱠᱤ ᱴᱚᱠᱤ ᱠᱚ ᱢᱮᱱᱟᱜᱼᱟ᱾ ᱛᱚ ᱱᱚᱝᱠᱟ ᱠᱤᱪᱷᱩ ᱢᱮᱱᱟᱜᱼᱟ᱾ ᱟᱨ ᱱᱚᱣᱟ ᱨᱮ ᱫᱩᱲᱩᱵ ᱠᱟᱛᱮ ᱪᱚᱴ ᱛᱮᱯᱮ ᱚᱴᱟᱝ ᱫᱟᱲᱮᱭᱟᱜᱼᱟ᱾ How far is going? High up. Altitude? 2,500 feet. 2,500 feet. And going this one, fuel? Which fuel you use this one? Petrol. Petrol. Okay. ᱠᱟᱛᱷᱟ ᱞᱟᱹᱭ ᱤᱧ ᱦᱤᱲᱤᱧ ᱞᱮᱜᱼᱟ, ᱡᱟᱦᱟᱸ ᱱᱚᱣᱟ ᱫᱚᱨᱭᱟ ᱢᱮᱱᱟᱜᱼᱟ, ᱱᱚᱣᱟ ᱫᱚ ᱦᱤᱱᱫ ᱥᱟᱜᱚᱨ ᱠᱟᱱᱟ, ᱦᱤᱱᱫ ᱢᱚᱦᱟᱥᱟᱜᱚᱨ ᱪᱮ ᱤᱱᱰᱤᱭᱟᱱ ᱳᱥᱮᱱ ᱡᱟᱦᱟᱸ ᱠᱚ ᱢᱮᱛᱟᱜᱟᱜ ᱠᱟᱱᱟ, ᱚᱱᱟ ᱠᱟᱱᱟ᱾ ᱟᱨ ᱱᱤᱛᱚᱝ ᱵᱟᱹᱭ ᱵᱟᱹᱭ ᱛᱮ ᱥᱟᱱᱥᱮᱴᱚᱜ ᱠᱟᱱᱟ, ᱛᱚ ᱚᱱᱟ ᱠᱷᱟᱹᱛᱤᱨ ᱤᱧᱟᱹᱜ ᱱᱮᱠᱥᱴ ᱰᱮᱥᱴᱤᱱᱮᱥᱚᱱ ᱛᱤᱧ ᱥᱮᱱᱚᱜ ᱠᱟᱱᱟ᱾ ᱯᱟᱠᱟᱯᱟᱠᱤ 2-2.5 ᱜᱷᱚᱱᱴᱟᱧ ᱛᱟᱦᱮᱸ ᱞᱮᱱᱟ, 2 ᱜᱷᱚᱱᱴᱟ ᱢᱟᱧ ᱰᱨᱳᱱ ᱤᱧ ᱚᱴᱟᱝ ᱞᱮᱜᱼᱟ, ᱟᱨ ᱟᱫᱷᱟ ᱜᱷᱚᱱᱴᱟ ᱫᱚ ᱱᱚᱝᱠᱟ ᱜᱮ ᱴᱟᱭᱤᱢ ᱯᱟᱥᱮᱫ ᱛᱟᱦᱮᱱᱤᱧ᱾ ᱟᱨ ᱱᱤᱛᱚᱝ ᱫᱚ ᱵᱟᱹᱭ ᱵᱟᱹᱭ ᱛᱮ ᱥᱩᱨ ᱛᱮ ᱫᱟᱜ ᱦᱮᱡ ᱤᱫᱤᱭᱮᱱᱟ ᱟᱨ ᱦᱚᱲ ᱦᱚᱸᱠᱚ ᱵᱷᱤᱲ ᱤᱫᱤᱭᱮᱱᱟ, ᱚᱱᱟ ᱠᱷᱟᱹᱛᱤᱨ ᱤᱧ ᱨᱩᱣᱟᱹᱲ ᱠᱟᱱᱟ᱾ ᱱᱮᱠᱥᱴ ᱰᱮᱥᱴᱤᱱᱮᱥᱚᱱ ᱡᱟᱦᱟᱸ ᱴᱷᱮᱱ ᱞᱮᱠ ᱢᱮᱱᱟᱜᱼᱟ, ᱚᱸᱰᱮ ᱵᱚᱱ ᱥᱮᱱᱚᱜᱼᱟ᱾ ᱟᱨ ᱟᱹᱰᱤ ᱱᱟᱯᱟᱭ, ᱟᱹᱰᱤ ᱱᱟᱯᱟᱭ ᱵᱷᱤᱭᱩ ᱛᱟᱦᱮᱸ ᱞᱮᱱᱟ ᱟᱨ ᱟᱹᱰᱤ ᱱᱟᱯᱟᱭ ᱫᱤᱱ ᱛᱟᱦᱮᱸ ᱞᱮᱱᱟ᱾ ᱛᱚ ᱥᱟᱱᱥᱮᱴ ᱢᱟᱲᱟᱝ ᱨᱮ ᱚᱸᱰᱮ ᱥᱮᱴᱮᱨᱚᱜ ᱫᱚᱨᱠᱟᱨ᱾ ᱪᱚᱞᱚ, ᱥᱮᱱ ᱞᱮᱱ ᱜᱮᱵᱚᱱ᱾ ᱮᱠᱪᱩᱭᱮᱞᱤ ᱱᱩᱭ ᱫᱚ ᱱᱚᱰᱮ ᱠᱚᱝᱜᱳ ᱴᱷᱮᱱ, ᱠᱚᱝᱜᱳ ᱨᱤᱵᱷᱟᱨ ᱥᱩᱨ ᱨᱮ ᱤᱱᱥᱴᱨᱩᱢᱮᱱᱴ ᱮ ᱯᱞᱮᱭᱟ, ᱱᱚᱰᱮ ᱢᱤᱭᱩᱡᱤᱠ ᱤᱱᱥᱴᱨᱩᱢᱮᱱᱴ ᱛᱟᱠᱚ ᱢᱮᱱᱟᱜᱼᱟ᱾ What is your name, you tell me? Maka Mugenda. Maka Mugenda. You can follow in YouTube, Maka Mugenda. You have YouTube? Yeah. How many follower you have? I have over 14,000. 14,000. ᱱᱩᱭ ᱱᱚᱰᱮ ᱢᱤᱫᱴᱟᱝ ᱴᱨᱟᱭᱵᱟᱞ ᱦᱚᱲ ᱢᱮᱱᱟᱭᱟ, ᱢᱮᱨᱚᱢ ᱨᱮᱭᱟᱜ ᱠᱚᱥᱴᱤᱭᱩᱢ ᱮ ᱦᱚᱨᱚᱜ ᱟᱠᱟᱫ, ᱱᱚᱰᱮ ᱢᱤᱭᱩᱡᱤᱠ ᱮ ᱯᱞᱮᱭᱮᱜᱼᱟ ᱟᱭᱞᱮᱱᱰ ᱴᱷᱮᱱ᱾ ᱧᱮᱞᱮ ᱯᱮ ᱛᱤᱱᱟᱹᱜ ᱪᱚᱨᱚᱠ ᱮ ᱧᱮᱞᱚᱜ᱾ ᱠᱚᱝᱜᱳ ᱨᱤᱵᱷᱟᱨ ᱴᱷᱮᱱ ᱞᱤᱧ ᱥᱮᱴᱮᱨ ᱟᱠᱟᱱᱟ, ᱟᱨ ᱱᱚᱜᱼᱚ ᱱᱚᱣᱟ ᱡᱟᱦᱟᱸ ᱫᱟᱨᱮ ᱯᱮ ᱧᱮᱞᱟ, ᱱᱚᱣᱟ ᱫᱟᱨᱮ ᱫᱚ ᱟᱹᱰᱤ ᱢᱚᱴᱟ ᱜᱮᱭᱟ, ᱞᱟᱭᱤᱠ ᱟᱹᱰᱤ ᱢᱚᱴᱟ᱾ ᱱᱚᱣᱟ ᱵᱷᱤᱛᱤᱨ ᱨᱮ ᱢᱤᱫᱴᱟᱝ ᱚᱲᱟᱜ ᱵᱮᱱᱟᱜᱼᱟ, ᱩᱱᱟᱹᱜ ᱢᱚᱴᱟ᱾ ᱟᱨ ᱧᱮᱞ ᱯᱮ ᱛᱤᱱᱟᱹᱜ ᱰᱷᱮᱨ ᱫᱟᱨᱮ ᱟᱠᱟᱱᱟ ᱦᱟᱱᱛᱮ ᱦᱟᱱᱛᱮ ᱦᱟᱱᱛᱮ᱾ ᱟᱹᱰᱤ ᱜᱷᱟᱹᱲᱤᱡ ᱱᱚᱰᱮ ᱥᱟᱱᱥᱮᱴ ᱤᱧ ᱧᱮᱞ ᱠᱮᱜᱼᱟ, ᱥᱟᱱᱥᱮᱴ ᱤᱧ ᱮᱱᱡᱚᱭ ᱠᱮᱜᱼᱟ, ᱫᱩᱲᱩᱵ ᱞᱮᱱᱟᱹᱧ ᱠᱤᱪᱷᱩ ᱜᱷᱟᱹᱲᱤᱡ ᱤᱧ ᱫᱟᱜ ᱨᱤᱧ, ᱯᱟᱭᱨᱟ ᱢᱟ ᱵᱟᱹᱧ ᱯᱟᱭᱨᱟ ᱫᱟᱲᱮᱭᱟᱫᱟ, ᱵᱟᱴ ᱠᱤᱪᱷᱩ ᱡᱟᱸᱜᱟ ᱫᱷᱟᱹᱵᱤᱡ ᱤᱧ ᱵᱚᱞᱚ ᱞᱮᱱᱟ᱾ ᱵᱟᱴ ᱟᱹᱰᱤ ᱱᱟᱯᱟᱭ ᱡᱟᱭᱜᱟ ᱛᱟᱦᱮᱸ ᱞᱮᱱᱟ, ᱟᱯᱮ ᱦᱚᱸ ᱯᱟᱞᱮᱫ ᱯᱮ ᱠᱩᱥᱤᱭᱟᱜ ᱠᱟᱱᱟ᱾ ᱟᱨ ᱤᱧ ᱛᱟᱭᱚᱢ ᱥᱮᱫ ᱨᱮ ᱡᱩᱫᱤ ᱯᱮ ᱧᱮᱞᱟ, ᱱᱚᱛᱮ ᱨᱮ ᱯᱩᱨᱟᱹ ᱥᱟᱱᱥᱮᱴ ᱦᱩᱭᱩᱜ ᱠᱟᱱᱟ ᱱᱚᱛᱮ ᱨᱮ᱾ ᱟᱨ ᱱᱚᱣᱟ ᱫᱚ ᱤᱱᱰᱤᱭᱟᱱ ᱳᱥᱮᱱ ᱡᱟᱦᱟᱸ ᱞᱮᱠᱟᱧ ᱞᱟᱹᱭ ᱠᱮᱜᱼᱟ, ᱟᱨ ᱱᱚᱣᱟ ᱫᱚ ᱡᱟᱦᱟᱸ ᱞᱮᱠᱟ ᱠᱤ ᱠᱮᱱᱤᱭᱟ ᱨᱮᱭᱟᱜ ᱢᱳᱢᱵᱟᱥᱟ ᱮᱨᱤᱭᱟ ᱨᱮ ᱢᱮᱱᱟᱜᱼᱟ᱾ ᱛᱚ ᱟᱯᱮ ᱦᱚᱸ ᱫᱷᱚᱨᱚ ᱯᱮ ᱛᱤᱥ ᱯᱮ ᱦᱤᱡᱩᱜ ᱠᱟᱱᱟ ᱠᱮᱱᱤᱭᱟ ᱭᱟ ᱢᱳᱢᱵᱟᱥᱟ, ᱛᱚ ᱯᱮ ᱧᱮᱞ ᱫᱟᱲᱮᱭᱟᱜᱼᱟ, ᱵᱟᱝᱠᱷᱟᱱ ᱤᱧᱟᱹᱜ ᱵᱞᱚᱜ ᱨᱮ ᱧᱮᱞ ᱠᱟᱛᱮ ᱮᱱᱡᱚᱭ ᱯᱮ᱾ ᱟᱨ ᱱᱤᱛᱚᱝ ᱠᱤᱪᱷᱩ ᱴᱟᱭᱤᱢ ᱟᱨ ᱠᱤᱪᱷᱩ ᱴᱟᱭᱤᱢ ᱱᱚᱰᱮᱧ ᱛᱟᱦᱮᱱᱟ, ᱟᱹᱭᱩᱵᱚᱜ ᱠᱟᱱᱟ, ᱛᱚ ᱪᱮᱫᱟᱜ ᱥᱮ ᱱᱚᱰᱮ ᱠᱷᱚᱱ ᱞᱚᱜᱚᱱᱤᱧ ᱨᱩᱣᱟᱹᱲᱟ, ᱪᱮᱫᱟᱜ ᱥᱮ ᱱᱚᱰᱮ ᱠᱷᱚᱱ 2 ᱜᱷᱚᱱᱴᱟ ᱡᱟᱨᱱᱤ ᱢᱮᱱᱟᱜᱼᱟ᱾ ᱜᱟᱹᱰᱤ ᱵᱟᱞᱟ ᱟᱴᱠᱟᱣ ᱟᱠᱟᱫ ᱜᱮᱭᱟᱹᱧ, ᱩᱱᱤ ᱢᱮᱱᱟᱭ ᱜᱮᱭᱟ, ᱩᱱᱤ ᱥᱟᱶ ᱜᱮ ᱱᱟᱦᱟᱜ ᱤᱧ ᱥᱮᱱᱚᱜᱼᱟ᱾ ᱟᱨ ᱤᱧ ᱢᱟ ᱟᱹᱰᱤ ᱵᱮᱥᱤᱧ ᱵᱩᱡᱷᱟᱹᱣ ᱠᱮᱜᱼᱟ, ᱟᱹᱰᱤ ᱫᱤᱱ ᱯᱚᱨᱮ ᱢᱤᱫᱴᱟᱝ ᱱᱟᱣᱟ ᱯᱞᱮᱥ ᱤᱧ ᱦᱮᱡ ᱮᱱᱟ, ᱫᱟᱬᱟ ᱵᱟᱲᱟ ᱠᱮᱜ ᱟᱹᱧ, ᱧᱮᱞ ᱠᱮᱜ ᱟᱹᱧ᱾ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭᱟᱹᱧ ᱯᱮ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱨ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱤᱧ ᱟᱨ ᱠᱤᱪᱷᱩ ᱜᱷᱟᱹᱲᱤᱡ ᱤᱧ ᱛᱟᱦᱮᱱᱟ ᱟᱨ ᱥᱮᱱᱚᱜ ᱟᱹᱧ, ᱟᱨ ᱪᱮᱫᱟᱜ ᱥᱮ ᱱᱤᱛᱚᱝ ᱦᱚᱸ ᱢᱚᱱᱮ ᱵᱟᱭ ᱢᱟᱱᱟᱜ ᱠᱟᱱᱟ ᱥᱮᱱᱚᱜ ᱵᱟᱠᱷᱨᱟ᱾ ᱵᱟᱴ ᱮᱱᱛᱮ ᱨᱮᱦᱚᱸ ᱥᱮᱱᱚᱜ ᱢᱟ ᱯᱟᱲᱟᱜ ᱜᱮᱭᱟ, ᱡᱚᱛᱚ ᱡᱟᱭᱜᱟ ᱨᱮᱢᱟ ᱛᱟᱦᱮᱸ ᱵᱟᱝ ᱜᱟᱱᱚᱜᱼᱟ ᱥᱮ, ᱱᱟᱹᱭᱦᱟᱹᱨ ᱢᱟ ᱵᱟᱝ ᱠᱟᱱᱟ᱾ ᱳᱠᱮ, ᱪᱚᱞᱚ, ᱵᱟᱭ ᱵᱟᱭ, ᱡᱚᱦᱟᱨ ᱜᱮ᱾